ᱡᱚᱦᱟᱨ ᱜᱮ ᱯᱳᱭᱞᱳ ᱨᱮ᱾ ᱛᱮᱦᱮᱧ ᱟᱨᱚᱧ ᱥᱮᱴᱮᱨᱮᱱ ᱛᱟᱵᱚᱱᱟ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱞᱟᱹᱜᱤᱫ ᱟᱵᱚᱣᱟᱜ ᱚᱞ ᱪᱤᱠᱤ ᱟᱠᱷᱚᱨ ᱤᱫᱤ ᱠᱟᱛᱮᱫ᱾ ᱧᱮᱞ ᱞᱮᱫᱟ ᱵᱚᱱ ᱯᱳᱭᱞᱳ ᱟᱵᱚ ᱱᱚᱣᱟ ᱢᱟᱲᱟᱝ ᱵᱷᱤᱰᱤᱭᱳ ᱠᱚᱨᱮ ᱚᱞ ᱪᱤᱠᱤ ᱛᱤᱱᱟᱹᱜ ᱦᱟᱹᱴᱤᱧ ᱛᱮ ᱦᱟᱹᱴᱤᱧᱚᱜᱼᱟ, ᱥᱮ ᱚᱞ ᱪᱤᱠᱤ ᱚᱱᱟ ᱨᱮᱱᱟᱜ ᱟᱲᱟᱝ ᱚᱠᱟ ᱞᱮᱠᱟ ᱟᱲᱟᱝᱚᱜᱼᱟ, ᱥᱟᱱᱟᱢᱟᱜ ᱵᱚᱱ ᱧᱮᱞ ᱟᱠᱟᱫᱟ᱾ ᱟᱨ ᱱᱤᱭᱟᱹ ᱠᱚᱵᱚᱱ ᱥᱮᱬᱟ ᱟᱠᱟᱫᱟ, ᱚᱞ ᱪᱤᱠᱤ ᱫᱚ ᱵᱟᱝᱢᱟ 35 ᱜᱚᱴᱟᱝ ᱢᱮᱱᱟᱜᱼᱟ᱾ ᱚᱱᱟ 35 ᱜᱚᱴᱟᱝ ᱢᱩᱫᱽᱨᱮ ᱚᱠᱟ ᱠᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ, ᱚᱠᱟᱴᱟᱝ ᱚᱠᱟ ᱦᱟᱹᱴᱤᱧ ᱨᱮᱱᱟᱜ ᱚᱠᱟ ᱧᱩᱛᱩᱢ, ᱚᱱᱟ ᱠᱚ ᱥᱟᱱᱟᱢᱟᱜ ᱵᱚᱱ ᱥᱮᱬᱟ ᱟᱠᱟᱫᱟ᱾ ᱛᱮᱦᱮᱧ ᱫᱚᱵᱚᱱ ᱥᱮᱬᱟᱭᱟ ᱡᱮ ᱚᱠᱟ ᱚᱠᱟ ᱚᱠᱠᱷᱚᱨ ᱠᱚ ᱠᱷᱚᱸᱡᱟᱣ ᱠᱟᱛᱮᱫ ᱟᱵᱚᱣᱟᱜ ᱵᱟᱝᱞᱟ ᱯᱟᱹᱨᱥᱤ ᱨᱮᱱᱟᱜ ᱠᱚ, ᱠᱷᱚ ᱠᱚ ᱦᱩᱭᱩᱜ ᱠᱟᱱᱟ᱾ ᱟᱨ ᱵᱟᱝᱞᱟ ᱯᱟᱹᱨᱥᱤ ᱨᱮᱵᱚᱱ ᱧᱮᱞ ᱟᱠᱟᱫᱟ ᱟᱠᱟᱨ, ᱦᱨᱚᱥᱥᱚᱭ, ᱫᱤᱨᱜᱷᱤ, ᱦᱨᱚᱥᱥᱚ ᱮᱢᱟᱱᱟᱜ ᱠᱚ ᱢᱮᱱᱟᱜᱼᱟ᱾ ᱚᱱᱟᱜᱮ ᱱᱤᱛ ᱵᱚᱱ ᱥᱮᱬᱟᱭᱟ᱾ ᱯᱳᱭᱞᱳ ᱨᱮᱵᱚᱱ ᱥᱮᱬᱟᱭᱟ ᱡᱮᱢᱚᱱ ᱟ ᱛᱮ ᱟᱠᱟᱨ, ᱦᱨᱚᱥᱥᱚᱭ ᱛᱮ ᱦᱨᱚᱥᱥᱤ, ᱫᱤᱨᱜᱷᱚᱭ ᱛᱮ ᱫᱤᱨᱜᱷᱤ, ᱩ ᱛᱮ ᱦᱨᱚᱥᱥᱩ, ᱫᱤᱨᱜᱷᱚ ᱩ ᱛᱮ ᱫᱤᱨᱜᱷᱩ, ᱮ ᱛᱮ ᱮᱠᱟᱨ, ᱳ ᱛᱮ ᱳᱠᱟᱨ, ᱳ ᱛᱮ ᱳᱠᱟᱨ᱾ ᱧᱮᱞ ᱠᱟᱫᱟ ᱵᱚᱱ ᱥᱟᱱᱟᱢ ᱵᱟᱝᱞᱟ ᱯᱟᱹᱨᱥᱤ ᱫᱚ ᱚᱱᱠᱟ ᱟᱠᱟᱨ, ᱮᱠᱟᱨ ᱚᱱᱟ ᱠᱚ ᱞᱟᱜᱟᱜᱼᱟ, ᱥᱮ ᱚᱱᱟ ᱠᱚᱵᱚᱱ ᱥᱮᱬᱟ ᱟᱠᱟᱫᱟ᱾ ᱛᱟᱦᱞᱮ ᱚᱱᱠᱟ ᱫᱚ ᱥᱟᱱᱛᱟᱲᱤ ᱫᱚ ᱵᱟᱝ ᱞᱟᱜᱟᱜᱼᱟ, ᱚᱱᱟ ᱫᱚ ᱢᱤᱫᱴᱟᱝ᱾ ᱛᱟᱦᱞᱮ ᱱᱚᱝᱠᱟ ᱥᱟᱱᱛᱟᱲᱤ ᱵᱟᱝ ᱞᱟᱜᱟᱜᱼᱟ, ᱮᱱᱠᱷᱟᱱ ᱪᱮᱫ ᱛᱮ ᱛᱟᱦᱞᱮ ᱮᱠᱟᱨ, ᱳᱠᱟᱨ ᱥᱮ ᱟᱠᱟᱨ ᱠᱚᱫᱚ ᱦᱩᱭᱩᱜᱼᱟ ᱥᱟᱱᱛᱟᱲᱤ ᱛᱮ? ᱚᱱᱟ ᱜᱮᱵᱚᱱ ᱧᱮᱞ ᱜᱚᱫ ᱠᱟᱜ ᱞᱮᱜᱮ ᱱᱚᱰᱮ᱾ ᱡᱮᱢᱚᱱ ᱱᱚᱰᱮᱧ ᱚᱞ ᱟᱠᱟᱫ ᱛᱟᱵᱚᱱᱟ ᱟᱠᱟᱨ᱾ ᱟᱠᱟᱨ ᱫᱚ ᱟ ᱛᱮᱜᱮ, ᱡᱟᱦᱟᱸ ᱟᱵᱚᱣᱟᱜ ᱥᱟᱱᱛᱟᱲᱤ ᱞᱤᱯᱤ ᱨᱮ ᱢᱮᱱᱟᱜᱼᱟ ᱟ, ᱚᱱᱟ ᱟ ᱛᱮᱜᱮ ᱟᱠᱟᱨ ᱨᱮᱱᱟᱜ ᱮ ᱠᱟᱹᱢᱤᱭᱮᱫᱟ᱾ ᱱᱚᱜᱼᱚᱭ ᱟ ᱛᱮᱫᱚ ᱟᱠᱟᱨ ᱨᱮᱱᱟᱜ ᱮ ᱠᱟᱹᱢᱤᱭᱮᱫᱟ᱾ ᱟᱨ ᱦᱨᱚᱥᱥᱤ ᱫᱚ ᱤ ᱛᱮ, ᱦᱨᱚᱥᱥᱚᱭ ᱮᱱᱫᱟ, ᱚᱱᱟ ᱦᱨᱚᱥᱥᱤ ᱨᱮᱱᱟᱜ ᱮ ᱠᱟᱹᱢᱤᱭᱮᱫᱟ᱾ ᱟᱨ ᱫᱤᱨᱜᱷᱚᱭ ᱦᱚᱸ ᱤ ᱛᱮᱜᱮ᱾ ᱱᱩᱠᱤᱱ ᱫᱚ ᱥᱟᱱᱛᱟᱲᱤ ᱫᱚ ᱢᱤᱫᱴᱟᱝ ᱛᱮᱜᱮ ᱠᱟᱹᱢᱤᱭᱮᱫ ᱠᱤᱱᱟ ᱱᱩᱠᱤᱱ ᱫᱚ, ᱦᱨᱚᱥᱥᱤ ᱟᱨ ᱫᱤᱨᱜᱷᱤ ᱠᱤᱱ ᱫᱚ ᱤ ᱛᱮᱜᱮ ᱠᱟᱹᱢᱤᱭᱮᱫ ᱠᱤᱱᱟ᱾ ᱟᱨ ᱱᱚᱰᱮ ᱵᱚᱱ ᱧᱮᱞ ᱞᱮᱠᱷᱟᱱ ᱧᱮᱞᱟᱵᱚᱱ ᱡᱮ ᱦᱨᱚᱥᱥᱩ ᱟᱨ ᱫᱤᱨᱜᱷᱚ ᱱᱚᱣᱟ ᱦᱚᱸ ᱢᱤᱫᱴᱟᱝ ᱛᱮᱜᱮ ᱠᱟᱹᱢᱤᱭᱮᱫᱟ, ᱡᱟᱦᱟᱸ ᱫᱚ ᱳᱠᱟᱨ ᱛᱮᱜᱮ ᱥᱮ ᱟᱵᱚ ᱥᱟᱱᱛᱟᱲᱤ ᱞᱤᱯᱤ ᱨᱮᱫᱚ ᱩ᱾ ᱱᱚᱣᱟ ᱛᱮᱜᱮ ᱫᱟᱨᱩᱥᱩ ᱟᱨ ᱫᱤᱨᱜᱷᱩ ᱱᱚᱣᱟ ᱵᱟᱨᱭᱟ ᱨᱮᱱᱟᱜ ᱮ ᱠᱟᱹᱢᱤᱭᱮᱫᱟ᱾ ᱟᱨ ᱮᱠᱟᱨ ᱫᱚ ᱛᱟᱦᱞᱮ ᱚᱠᱟᱴᱟᱝ ᱨᱮᱱᱟᱜ ᱮ ᱠᱟᱹᱢᱤᱭᱮᱫᱟ? ᱮᱠᱟᱨ ᱫᱚ ᱟᱵᱚᱣᱟᱜ ᱥᱟᱱᱛᱟᱲᱤ ᱞᱤᱯᱤ ᱛᱮᱫᱚ ᱮ ᱛᱮᱭ ᱠᱟᱹᱢᱤᱭᱮᱫᱟ᱾ ᱟᱨ ᱳ ᱛᱮᱫᱚ ᱳᱠᱟᱨ᱾ ᱟᱨ ᱱᱚᱜᱼᱚᱭ ᱳᱠᱟᱨ ᱫᱚ ᱡᱟᱦᱟᱸ ᱱᱚᱜᱼᱚᱭ ᱮᱢ ᱟᱠᱟᱫᱟ, ᱳᱠᱟᱨ, ᱳᱠᱟᱨ ᱧᱮᱞ ᱯᱮ, ᱱᱚᱜᱼᱚᱭ ᱟᱠᱟᱨ ᱢᱟᱲᱟᱝ ᱨᱮ ᱢᱤᱫᱴᱟᱝ ᱰᱟᱹᱬᱤᱡ ᱢᱮᱱᱟᱜᱼᱟ᱾ ᱱᱚᱜᱼᱚᱭ ᱚᱱᱟ ᱪᱮᱛᱟᱱ ᱥᱮᱫ ᱢᱤᱫᱴᱟᱝ ᱰᱟᱹᱬᱤᱡ ᱨᱟᱠᱟᱵ ᱟᱠᱟᱱᱟ᱾ ᱚᱱᱮ ᱚᱱᱟ, ᱱᱚᱜᱼᱚᱱᱴᱟᱝ ᱟᱠᱟᱨ ᱠᱷᱟᱹᱛᱤᱨ ᱛᱮᱫᱚ ᱱᱚᱜᱼᱚᱭ ᱟᱵᱚᱣᱟᱜ ᱳ ᱨᱮ ᱥᱮ ᱟ ᱨᱮ ᱜᱟᱹᱦᱞᱟᱹ ᱴᱩᱰᱟᱹᱜ ᱞᱟᱜᱟᱜ ᱠᱟᱱ ᱛᱟᱵᱚᱱᱟ᱾ ᱡᱟᱦᱟᱸᱴᱟᱝ ᱟᱹᱲᱟᱹ ᱨᱮᱜᱮ ᱱᱚᱣᱟ ᱳᱠᱟᱨ ᱱᱟᱜ ᱮ ᱞᱟᱜᱟᱛᱚᱜᱼᱟ, ᱩᱱᱫᱚ ᱟᱵᱚᱣᱟᱜ ᱚᱱᱟ ᱜᱟᱹᱦᱞᱟᱹ ᱴᱩᱰᱟᱹᱜ ᱞᱟᱜᱟᱜ ᱛᱟᱵᱚᱱᱟ᱾ ᱟᱨ ᱜᱟᱹᱦᱞᱟᱹ ᱴᱩᱰᱟᱹᱜ ᱫᱚ ᱢᱟᱲᱟᱝ ᱨᱮᱜᱮᱧ ᱞᱟᱹᱭ ᱟᱠᱟᱫ, ᱚᱱᱟ ᱥᱩᱫᱷᱩ ᱨᱟᱦᱟ ᱟᱲᱟᱝ ᱠᱚᱨᱮ ᱜᱮ ᱜᱟᱹᱦᱞᱟᱹ ᱴᱩᱰᱟᱹᱜ ᱦᱚᱸ ᱞᱟᱜᱟᱜᱼᱟ᱾ ᱟᱨ ᱱᱚᱣᱟ ᱟᱠᱟᱨ ᱨᱩᱥᱤ ᱠᱚᱨᱮ ᱦᱚᱸ, ᱱᱚᱣᱟ ᱟᱠᱟᱨ ᱨᱩᱥᱤ ᱦᱚᱸ ᱡᱟᱦᱟᱸ ᱟᱵᱚᱣᱟᱜ ᱥᱟᱱᱛᱟᱲᱤ ᱞᱤᱯᱤ ᱨᱮ ᱢᱮᱱᱟᱜᱼᱟ, ᱨᱟᱦᱟ ᱟᱲᱟᱝ, ᱚᱱᱟ ᱨᱟᱦᱟ ᱟᱲᱟᱝ ᱠᱚᱛᱮ ᱜᱮ ᱟᱠᱟᱨ ᱨᱩᱥᱤᱭ ᱠᱟᱹᱢᱤᱭᱮᱫᱟ᱾ ᱛᱟᱦᱞᱮ ᱱᱚᱣᱟ ᱵᱚᱱ ᱥᱮᱬᱟ ᱠᱮᱫᱟ, ᱚᱠᱟ ᱚᱠᱟ ᱚᱠᱠᱷᱚᱨ ᱛᱮ ᱟᱵᱚᱣᱟᱜ ᱟᱠᱟᱨ ᱨᱩᱥᱤ ᱠᱚᱭ ᱠᱟᱹᱢᱤᱭᱮᱫᱟ᱾ ᱤᱱᱟᱹ ᱯᱚᱨᱮ ᱵᱚᱱ ᱧᱮᱞᱟ ᱠᱚ ᱠᱷᱚ᱾ ᱧᱮᱞ ᱛᱟᱵᱚᱱ ᱯᱮ, ᱯᱳᱭᱞᱳ ᱨᱮ ᱢᱮᱱᱟᱜ ᱟᱠᱟᱫᱮᱭᱟ ᱠᱚ᱾ ᱠᱚ ᱫᱚ ᱟᱵᱚᱣᱟᱜ ᱥᱟᱱᱛᱟᱲᱤ ᱞᱤᱯᱤ ᱛᱮᱫᱚ ᱠᱟᱹᱢᱤᱭᱮᱫᱟ ᱟᱠ, ᱚ ᱛᱮ ᱠᱚ, ᱟᱠ, ᱮᱦᱚ ᱚ, ᱠᱷᱚ, ᱚᱜ, ᱚ, ᱜᱚ, ᱚᱜ, ᱤᱦᱚ ᱚ, ᱜᱷᱚ, ᱩᱪ, ᱚ, ᱪᱚ, ᱩᱪ, ᱤᱦᱚ ᱚ, ᱪᱷᱚ᱾ ᱱᱚᱜᱼᱚᱭ ᱡᱮ ᱡᱟᱦᱟᱸ ᱵᱚᱱ ᱧᱮᱞ ᱠᱮᱫᱟ, ᱱᱚᱜᱼᱚ ᱱᱚᱝᱠᱟ ᱟᱵᱚᱣᱟᱜ ᱟᱹᱲᱟᱹ ᱠᱚ ᱥᱮ ᱟᱹᱲᱟᱹ ᱫᱚ ᱵᱟᱝ, ᱢᱤᱫᱴᱤᱡ ᱚᱠᱠᱷᱚᱨ ᱠᱷᱚᱸᱡᱟᱣ ᱠᱷᱚᱸᱡᱟᱣ ᱛᱮ ᱢᱤᱫᱴᱟᱝ ᱠᱚ ᱠᱷᱚ, ᱡᱟᱦᱟᱸ ᱵᱟᱝᱞᱟ ᱯᱟᱹᱨᱥᱤ ᱨᱮᱵᱚᱱ ᱯᱟᱲᱦᱟᱣ ᱟᱠᱟᱫ ᱠᱚ ᱠᱷᱚ ᱦᱩᱭᱩᱜ ᱠᱟᱱ ᱛᱟᱵᱚᱱᱟ᱾ ᱚᱱᱠᱟᱜᱮ ᱟᱨᱦᱚᱸ ᱞᱟᱛᱟᱨ ᱥᱮᱫ ᱚᱞ ᱢᱮᱱᱟᱜᱼᱟ, ᱟᱡ, ᱚ, ᱵᱚᱨᱜᱤ ᱡᱚ, ᱟᱡ, ᱤᱦᱚ ᱚ, ᱡᱷᱚ, ᱳᱴ, ᱚ, ᱴᱚ, ᱳᱴ, ᱤᱦᱚ ᱚ, ᱴᱷᱚ, ᱮᱰ, ᱚ, ᱰᱚ, ᱮᱰ, ᱤᱦᱚ ᱚ, ᱰᱷᱚ᱾ ᱟᱨᱚ ᱡᱮᱢᱚᱱ ᱢᱩᱨᱫᱷᱚᱱᱱᱚ ᱥᱮ ᱫᱚᱱᱛᱚ ᱱᱚ, ᱚᱱᱟ ᱫᱚ ᱢᱤᱫᱴᱟᱝ ᱛᱮ ᱠᱟᱹᱢᱤᱭᱮᱫ ᱛᱟᱵᱚᱱᱟ, ᱡᱟᱦᱟᱸ ᱫᱚ N ᱛᱮ, N ᱛᱮᱜᱮ ᱠᱟᱹᱢᱤᱭᱮᱫ ᱛᱟᱵᱚᱱᱟ᱾ N, N, O, ᱫᱚᱱᱛᱚ ᱱᱚ᱾ ᱚᱛ, ᱚ ᱛᱮ ᱛᱚ, ᱱᱚᱰᱮ ᱛᱮ ᱠᱟᱱᱟ, ᱱᱚᱰᱮ ᱛᱚ ᱦᱩᱭᱩᱜᱼᱟ ᱱᱚᱣᱟᱴᱟᱜ ᱨᱮ᱾ ᱚᱛ, ᱚ ᱛᱮ ᱛᱚ᱾ ᱚᱛ ᱤᱦᱚ ᱚ ᱛᱷᱚ, ᱩᱫ ᱚ ᱫᱚ, ᱩᱫ ᱤᱦᱚ ᱚ ᱫᱷᱚ, ᱮᱯ ᱚ ᱯᱚ, ᱮᱯ ᱤᱦᱚ ᱚ ᱯᱷᱚ, ᱩᱵ, ᱩᱵ ᱚ ᱵᱚ, ᱩᱵ ᱚ, ᱚᱱᱟ ᱫᱚ ᱵᱚᱭ ᱠᱟᱹᱢᱤᱭᱮᱫᱟ᱾ ᱩᱵ ᱤᱦᱚ ᱚ ᱵᱷᱚ, ᱟᱢ ᱚ ᱢᱚ, ᱟᱡ ᱚ ᱚᱱᱛᱚᱥᱛᱷᱚ ᱡᱚ᱾ ᱱᱚᱣᱟ ᱧᱮᱞ ᱯᱮ, ᱯᱳᱭᱞᱳ ᱵᱚᱱ ᱧᱮᱞ ᱠᱮᱫᱟ ᱟᱡ ᱛᱮᱜᱮ, ᱟᱡ ᱚ ᱛᱮᱜᱮ ᱵᱩᱨᱜᱤ ᱡᱚ ᱦᱚᱸᱭ ᱠᱟᱹᱢᱤᱭᱮᱫᱟ᱾ ᱱᱚᱣᱟ ᱛᱮᱜᱮ, ᱱᱚᱣᱟ ᱚᱠᱠᱷᱚᱨ ᱛᱮᱜᱮ ᱵᱩᱨᱜᱤ ᱡᱚ ᱦᱚᱸᱭ ᱠᱟᱹᱢᱤᱭᱟ᱾ ᱤᱨ ᱚ ᱨᱚ, ᱚᱞ ᱚ ᱞᱚ, ᱤᱥ ᱚ, ᱫᱚᱱᱛᱚ ᱥᱚ, ᱯᱮᱴ ᱠᱟᱴᱟ, ᱢᱩᱨᱫᱷᱚᱱᱭᱚ ᱥᱚ, ᱛᱟᱞᱮ ᱵᱚ ᱥᱚ᱾ ᱱᱚᱣᱟ ᱤᱥ, ᱤᱥ ᱛᱮᱜᱮ ᱵᱟᱝᱞᱟ ᱯᱟᱹᱨᱥᱤ ᱨᱮᱱᱟᱜ ᱯᱮᱭᱟ ᱚᱠᱠᱷᱚᱨᱮ ᱠᱟᱹᱢᱤᱭᱮᱫᱟ, ᱡᱟᱦᱟᱸ ᱫᱚ ᱛᱟᱞᱮ ᱵᱚ ᱥᱚ, ᱯᱮᱴ ᱠᱟᱴᱟ, ᱢᱩᱨᱫᱷᱚᱱᱭᱚ ᱥᱚ, ᱫᱚᱱᱛᱚ ᱥᱚ᱾ ᱤᱦ ᱚ ᱦᱚ, ᱮᱲ ᱚ ᱚᱲᱦᱚ, ᱮᱲ ᱤᱦᱚ ᱚ ᱰᱚᱲᱦᱚ᱾ ᱟᱫᱚ ᱱᱚᱜᱼᱚᱭ ᱵᱚᱱ ᱧᱮᱞ ᱠᱮᱫ ᱛᱟᱵᱚᱱᱟ ᱡᱮ ᱠᱚ ᱠᱷᱚ ᱥᱟᱱᱛᱟᱲᱤ ᱛᱮ ᱚᱠᱟ ᱠᱚ ᱚᱠᱠᱷᱚᱨ ᱤᱭᱟᱹ ᱠᱟᱛᱮᱫ ᱦᱩᱭᱮᱱ ᱛᱟᱵᱚᱱᱟ᱾ ᱟᱨ ᱢᱤᱫᱴᱤᱡ ᱧᱮᱞ ᱯᱮ ᱱᱚᱰᱮ, ᱱᱤᱭᱟᱹ ᱢᱟᱲᱟᱝ ᱵᱷᱤᱰᱤᱭᱳ ᱨᱤᱧ ᱢᱮᱱ ᱞᱮᱫᱟ ᱡᱮ ᱠᱚ ᱫᱚ ᱡᱮᱢᱚᱱ ᱟᱠ ᱛᱮ ᱠᱚᱭ ᱠᱟᱹᱢᱤᱭᱮᱫᱟ᱾ ᱮᱸᱰᱮᱠᱷᱟᱱ ᱱᱚᱰᱮ ᱠᱩᱠᱞᱤ ᱨᱟᱠᱟᱵ ᱠᱟᱱᱟ, ᱟᱠ ᱚ ᱛᱮᱦᱚᱸ ᱪᱤᱠᱟᱹᱛᱮ ᱠᱚᱭ ᱠᱟᱹᱢᱤᱭᱮᱫᱟ? ᱧᱮᱞ ᱯᱮ, ᱢᱤᱫᱴᱟᱝ ᱡᱩᱫᱤᱢ ᱵᱟᱱᱟᱢ ᱮᱫᱟ, ᱡᱮᱢᱚᱱ ᱠᱟᱠ, ᱠᱟᱠ ᱮᱢ ᱵᱟᱱᱟᱢ ᱮᱫᱟ, ᱵᱟᱝᱞᱟ ᱛᱮᱢ ᱚᱞ ᱠᱮᱫᱟ ᱠᱟᱠ᱾ ᱮᱱᱠᱷᱟᱱ ᱧᱮᱞ ᱢᱮ, ᱱᱚᱰᱮ ᱫᱚ ᱱᱚᱝᱠᱟᱢ ᱠᱷᱚᱸᱡᱟᱣ ᱠᱮᱫᱟ ᱥᱮ, ᱠᱚ ᱯᱞᱟᱥ ᱟᱫᱚ ᱪᱮᱫ ᱛᱮᱭ ᱠᱟᱹᱢᱤᱭᱮᱫᱟ? ᱟᱠᱟᱨ ᱫᱚ ᱪᱮᱫ ᱛᱮᱭ ᱠᱟᱹᱢᱤᱭᱮᱫᱟ? ᱟ ᱛᱮᱭ ᱠᱟᱹᱢᱤᱭᱮᱫᱟ ᱟᱠᱟᱨ ᱫᱚ᱾ ᱯᱞᱟᱥ ᱠᱚ, ᱛᱚᱵᱮ ᱫᱚ ᱠᱟᱠ ᱦᱩᱭᱩᱜ ᱠᱟᱱᱟ ᱥᱚᱢᱟᱱ ᱠᱚ ᱟᱨ ᱟ ᱛᱮᱫᱚ ᱠᱟᱹᱢᱤᱭᱮᱫᱟ ᱠᱚᱭᱟᱠᱟᱨ ᱠᱚ, ᱠᱟᱠ ᱦᱩᱭᱱᱟ᱾ ᱟᱫᱚ ᱦᱚᱸᱜᱼᱚ ᱱᱚᱝᱠᱟ ᱜᱮ ᱱᱚᱰᱮ ᱦᱚᱸ ᱟᱠ ᱥᱮᱞᱮᱫ ᱚ ᱥᱚᱢᱟᱱ ᱠᱚ ᱦᱩᱭᱩᱜ ᱠᱟᱱᱟ᱾ ᱛᱟᱦᱞᱮ ᱱᱚᱰᱮ ᱵᱚᱱ ᱵᱩᱡᱽ ᱫᱟᱲᱮᱭᱟᱫᱟ ᱡᱮ ᱚ ᱫᱚ ᱪᱮᱫ ᱠᱷᱟᱹᱛᱤᱨ ᱠᱷᱟᱣᱟᱣ ᱠᱟᱱᱟ᱾ ᱱᱚᱝᱠᱟ ᱜᱮ ᱟᱨᱚ ᱵᱷᱤᱰᱤᱭᱳᱧ ᱵᱮᱱᱟᱣ ᱤᱫᱤ ᱛᱟᱵᱚᱱᱟ ᱦᱟᱸᱜ, ᱥᱟᱱᱟᱢᱟᱜ ᱜᱮᱵᱚᱱ ᱥᱮᱬᱟ ᱤᱫᱤᱭᱟ᱾ ᱢᱟ ᱛᱟᱦᱞᱮ ᱵᱷᱤᱰᱤᱭᱳ ᱢᱩᱪᱟᱹᱫ ᱢᱟᱲᱟᱝ ᱨᱮ ᱱᱤᱭᱟᱹᱜᱤᱧ ᱞᱟᱹᱭ ᱟᱵᱚᱱ ᱛᱟᱵᱚᱱᱟ ᱡᱮ ᱤᱧ ᱫᱚ ᱩᱱᱟᱹᱜ ᱯᱚᱱᱰᱤᱛ ᱥᱮ ᱢᱟᱥᱴᱟᱨ ᱠᱚᱦᱚᱸ ᱵᱟᱝ ᱠᱟᱹᱱᱟᱹᱧ᱾ ᱡᱩᱫᱤ ᱡᱟᱦᱟᱸ ᱠᱚᱨᱮ ᱵᱷᱩᱞ ᱮᱢᱟᱱ ᱦᱩᱭ ᱟᱠᱟᱱ ᱠᱷᱟᱱ ᱤᱠᱟᱹ ᱠᱟᱹᱧ ᱛᱟᱵᱚᱱᱟᱯᱮ᱾ ᱟᱨ ᱵᱷᱤᱰᱤᱭᱳ ᱪᱮᱫ ᱞᱮᱠᱟ ᱵᱮᱱ ᱠᱩᱥᱤᱭᱟᱜ ᱛᱟᱵᱚᱱᱟᱯᱮ, ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱫᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾